ᱛᱚ ᱚᱱᱠᱟᱜᱮ ᱛᱮᱦᱮᱧ ᱛᱷᱟᱨᱰ ᱫᱤᱱ ᱨᱮᱦᱚᱸ ᱡᱚᱛᱚ ᱱᱚᱣᱟ ᱠᱟᱹᱦᱱᱤ ᱨᱮᱭᱟᱜ ᱛᱷᱟᱨᱰ ᱫᱤᱱ ᱠᱟᱱᱟ᱾ ᱛᱚ ᱛᱷᱟᱨᱰ ᱫᱤᱱ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮ, ᱡᱟᱦᱟᱸ ᱞᱮᱠᱟ ᱟᱯᱮ ᱵᱟᱲᱟᱭᱟ ᱤᱧᱟᱹᱜ ᱧᱩᱛᱩᱢ ᱛᱟᱨᱟᱠᱟᱱᱛ ᱢᱩᱨᱢᱩ᱾ ᱤᱧ ᱫᱚ ᱟᱯᱮ ᱠᱚ ᱵᱟᱠᱷᱨᱟ ᱛᱮ ᱫᱤᱱ ᱦᱤᱞᱳᱜ ᱱᱟᱣᱟ ᱱᱟᱣᱟ ᱵᱷᱤᱰᱤᱭᱳᱧ ᱟᱹᱜᱩᱭᱮᱫᱼᱟ᱾ ᱛᱚ ᱱᱚᱣᱟ ᱠᱟᱹᱦᱱᱤ ᱚᱱᱞᱟᱭᱤᱱ ᱪᱤᱴᱤᱝ ᱠᱟᱹᱦᱱᱤ ᱡᱟᱦᱟᱸ ᱪᱟᱹᱞᱩ ᱟᱠᱟᱱᱟ, ᱚᱱᱟ ᱨᱮᱭᱟᱜ ᱛᱮᱦᱮᱧ ᱛᱮᱥᱟᱨ ᱫᱤᱱ ᱠᱟᱱᱟ᱾ ᱛᱚ ᱵᱚᱭᱦᱟ, ᱱᱤᱭᱟᱹ ᱦᱤᱞᱳᱜ ᱦᱚᱸ ᱚᱱᱠᱟᱜᱮ ᱩᱱᱤ ᱦᱚᱲ ᱠᱚᱞ ᱟᱹᱫᱤᱧᱟᱭ᱾ ᱟᱨ ᱤᱧ ᱦᱤᱞᱳᱜ ᱤᱧ ᱞᱟᱹᱭᱟᱫ ᱠᱚ ᱛᱟᱦᱮᱱᱟ ᱡᱟᱦᱟᱸ ᱞᱮᱠᱟ ᱚᱱᱟ ᱡᱟᱦᱟᱸ ᱵᱤᱥᱮᱥ ᱚᱱᱟ ᱨᱮᱭᱟᱜ ᱵᱤᱥᱠᱩᱴ ᱚᱱᱟ ᱦᱳᱣᱟᱴᱥᱮᱯ ᱛᱮ ᱵᱷᱮᱡᱟ ᱟᱹᱫᱤᱧ ᱛᱟᱦᱮᱱᱟ, ᱛᱚ ᱚᱱᱟ ᱤᱧ ᱧᱮᱞ ᱦᱩᱭ ᱠᱟᱜ ᱟᱹᱧ᱾ ᱛᱚ ᱤᱧ ᱵᱷᱟᱹᱵᱤ ᱠᱮᱜ ᱟᱹᱧ ᱡᱮ ᱴᱷᱤᱠ ᱜᱮᱭᱟ, ᱱᱚᱣᱟ ᱠᱟᱛᱷᱟ ᱠᱚᱢᱟ, ᱛᱚ ᱨᱮᱴ ᱛᱚ ᱵᱟᱲᱟᱭ ᱫᱚᱨᱠᱟᱨ ᱡᱮ ᱵᱚᱭᱦᱟ ᱟᱹᱵᱤᱱ ᱛᱤᱱᱟᱹᱝ ᱨᱮᱴ ᱠᱷᱟᱱ ᱱᱚᱣᱟ ᱯᱩᱭᱥᱟᱹ, ᱱᱚᱣᱟ ᱡᱤᱱᱤᱥ ᱟᱹᱵᱤᱱ ᱤᱧ ᱵᱤᱱ ᱤᱢᱟᱹᱧᱟ᱾ ᱛᱚ ᱩᱱᱤ ᱯᱷᱳᱱ ᱠᱟᱛᱮᱧ ᱠᱩᱞᱤ ᱠᱮᱫᱮᱭᱟ ᱡᱮ ᱵᱚᱭᱦᱟ ᱟᱢ ᱞᱟᱹᱭ ᱛᱟᱵᱚ ᱢᱮ ᱡᱮ ᱱᱚᱣᱟ ᱟᱢ ᱛᱤᱱᱟᱹᱝ ᱯᱩᱭᱥᱟᱹᱢ ᱦᱟᱛᱟᱣᱟ᱾ ᱛᱚ ᱩᱱᱤ ᱡᱚᱠᱷᱚᱱ ᱚᱱᱟ ᱠᱟᱛᱷᱟᱧ ᱢᱮᱛᱟ ᱫᱮᱭᱟ, ᱛᱚ ᱞᱟᱹᱭ ᱠᱮᱜᱼᱟᱭ, ᱫᱟᱫᱟ ᱟᱢ ᱢᱟ ᱵᱟᱲᱟᱭ ᱜᱮᱭᱟᱢ ᱱᱚᱣᱟ ᱢᱟ ᱠᱷᱟᱹᱴᱤ 24 ᱠᱮᱨᱮᱴ ᱥᱚᱱᱟ ᱠᱟᱱᱟ, ᱟᱨ ᱟᱢ ᱵᱟᱲᱟᱭᱟᱢ ᱱᱚᱣᱟ ᱨᱮᱭᱟᱜ ᱨᱮᱴ ᱛᱤᱱᱟᱹᱝ ᱠᱟᱱᱟ ᱱᱤᱛᱚᱜ ᱞᱮᱠᱟᱱ ᱴᱟᱭᱤᱢ ᱨᱮ ᱱᱚᱣᱟ 75, 80 ᱵᱷᱤᱛᱤᱨ ᱨᱮ ᱪᱟᱞᱟᱜ ᱠᱟᱱᱟ 10 ᱜᱨᱟᱢ ᱨᱮ᱾ ᱛᱚ ᱚᱱᱟ ᱦᱤᱥᱟᱹᱵ ᱛᱮ ᱟᱵᱚ ᱵᱚᱱ ᱦᱤᱥᱟᱹᱵ ᱞᱮᱠᱷᱟᱱ ᱠᱚᱢ ᱥᱮ ᱠᱚᱢ 800 ᱜᱨᱟᱢ ᱨᱮᱭᱟᱜ 60-65 ᱞᱚᱠᱠᱷᱚ ᱫᱷᱟᱹᱵᱤᱡ ᱪᱟᱞᱟᱜ ᱠᱟᱱᱟ᱾ ᱟᱫᱚᱧ ᱢᱮᱱᱟ, ᱵᱚᱭᱦᱟ ᱚᱱᱟ ᱠᱚᱢᱟ ᱴᱷᱤᱠ ᱜᱮᱭᱟ, ᱟᱨ ᱩᱱᱟᱹᱝ ᱫᱚ ᱤᱧ ᱫᱚ ᱚᱠᱟᱨᱤᱧ ᱧᱟᱢ ᱫᱟᱲᱮᱭᱟᱜᱼᱟ? ᱤᱧ ᱢᱟ ᱩᱱᱟᱹᱝ ᱴᱷᱮᱱ ᱢᱟ ᱯᱩᱭᱥᱟᱹ ᱵᱟᱹᱪᱩᱜ ᱟᱹᱱᱤᱡ ᱥᱮ᱾ ᱛᱚ ᱟᱢ ᱛᱤᱱᱟᱹᱝ ᱮᱢ ᱦᱟᱛᱟᱣᱟ ᱚᱱᱟ ᱠᱟᱛᱷᱟ ᱞᱟᱹᱭᱟᱹᱧ ᱛᱟᱞᱟᱝ ᱢᱮ᱾ ᱛᱚ ᱢᱮᱱᱟ, ᱦᱳᱭ ᱫᱟᱫᱟ, ᱟᱢ ᱢᱟ ᱟᱵᱚᱭᱤᱡ ᱫᱟᱫᱟ ᱠᱟᱱᱟᱢ, ᱢᱟᱨᱟᱝ ᱫᱟᱫᱟ ᱠᱟᱱᱟᱢ, ᱟᱨ ᱩᱱᱟᱹᱝ ᱫᱤᱱ ᱠᱷᱚᱱ ᱟᱢ ᱵᱤᱥᱣᱟᱥ ᱠᱟᱛᱮ ᱱᱚᱢᱵᱚᱨ ᱮᱢ ᱟᱠᱟᱫᱤᱧᱟ, ᱛᱚ ᱴᱷᱤᱠ ᱜᱮᱭᱟ, ᱟᱢ ᱫᱚ ᱩᱱᱟᱹᱝ ᱟᱞᱚᱢ ᱮᱢᱚᱜᱼᱟ, ᱟᱢ ᱫᱚ ᱠᱟᱹᱡ ᱠᱚᱢ ᱧᱚᱜ ᱮᱢᱚᱜ ᱢᱮ, ᱢᱮᱱᱠᱷᱟᱱ ᱱᱚᱣᱟ ᱡᱤᱱᱤᱥ ᱟᱢ ᱱᱚᱰᱮ ᱠᱷᱚᱱ ᱟᱢ ᱤᱫᱤ ᱢᱮ, ᱪᱮᱫᱟᱜ ᱥᱮ ᱱᱚᱣᱟ ᱡᱤᱱᱤᱥ ᱟᱹᱞᱤᱧ ᱴᱷᱮᱱ ᱢᱮᱱᱟᱜ ᱠᱷᱟᱱ ᱟᱹᱰᱤ ᱴᱮᱱᱥᱚᱱ ᱨᱮᱞᱤᱧ ᱛᱟᱦᱮᱱ ᱠᱟᱱᱟ, ᱪᱮᱫ ᱞᱤᱧ ᱪᱤᱠᱟᱹᱭᱟ, ᱪᱮᱫ ᱵᱟᱹᱞᱤᱧ ᱪᱤᱠᱟᱹᱭᱟ, ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱛᱚ ᱟᱢ ᱱᱚᱣᱟ ᱡᱤᱱᱤᱥ ᱛᱮᱫ ᱟᱢ ᱱᱚᱰᱮ ᱠᱷᱚᱱ ᱤᱫᱤ ᱢᱮ᱾ ᱟᱨᱮ, ᱤᱫᱤ ᱢᱟᱧ ᱤᱫᱤ ᱜᱮᱭᱟ, ᱛᱚ ᱮᱱᱛᱮ ᱨᱮᱦᱚᱸ ᱟᱹᱵᱤᱱ ᱢᱤᱫᱴᱤᱡ ᱞᱟᱹᱭ ᱵᱤᱱ ᱡᱮ ᱛᱤᱱᱟᱹᱝ ᱟᱹᱵᱤᱱ ᱮᱢᱟ ᱵᱤᱱᱟ, ᱛᱤᱱᱟᱹᱝ ᱯᱩᱭᱥᱟᱹᱧ ᱮᱢᱟ ᱵᱤᱱᱟ, ᱚᱱᱟ ᱫᱚ ᱤᱱᱟᱹᱝ ᱯᱩᱭᱥᱟᱹ ᱤᱧ ᱡᱩᱜᱟᱹᱲ ᱠᱟᱛᱮ ᱟᱹᱵᱤᱱ ᱴᱷᱮᱱᱤᱧ ᱪᱟᱞᱟᱜᱼᱟ᱾ ᱛᱚ ᱵᱚᱭᱦᱟ ᱠᱚ, ᱩᱱᱤ ᱞᱟᱹᱭ ᱠᱮᱜᱼᱟᱭ, ᱢᱟᱱᱮ, ᱦᱚ ᱫᱟᱫᱟ, ᱟᱢ ᱴᱷᱤᱠ ᱜᱮᱭᱟ, ᱛᱚᱵᱮ ᱟᱢ ᱠᱚᱢ ᱥᱮ ᱠᱚᱢ 10 ᱞᱚᱠᱠᱷᱚ ᱴᱟᱠᱟ ᱡᱩᱜᱟᱹᱲ ᱛᱟᱵᱚᱱ ᱢᱮ, ᱦᱮᱸ, ᱤᱱᱟᱹ ᱠᱷᱟᱱ ᱟᱢ ᱞᱤᱧ ᱮᱢᱟᱢᱟ᱾ ᱛᱚ ᱤᱧ ᱵᱷᱟᱹᱵᱤ ᱠᱮᱜᱼᱟᱹᱧ, ᱟᱨᱮ 10 ᱞᱚᱠᱠᱷᱚ, 10 ᱞᱚᱠᱠᱷᱚ ᱫᱚ ᱤᱧ ᱫᱚ ᱚᱠᱟ ᱠᱷᱚᱱᱤᱧ ᱧᱟᱢᱟ? ᱩᱱᱟᱹᱝ ᱦᱚᱸ ᱛᱚ ᱤᱧ ᱴᱷᱮᱱ ᱱᱤᱛᱚᱜ ᱵᱟᱹᱱᱩᱜ ᱟᱹᱱᱤᱡ᱾ ᱦᱮᱸ, ᱛᱚ ᱩᱱᱤ ᱦᱚᱸ ᱞᱟᱹᱭ ᱠᱮᱜᱼᱟ, ᱟᱨᱮ ᱫᱟᱫᱟ, ᱟᱢ ᱴᱷᱮᱱ ᱛᱤᱱᱟᱹᱝ ᱢᱮᱱᱟᱜᱼᱟ, ᱱᱤᱛᱚᱜ ᱵᱚᱨᱛᱚᱢᱟᱱ ᱟᱢ ᱴᱷᱮᱱ ᱛᱤᱱᱟᱹᱝ ᱜᱟᱱ ᱢᱮᱱᱟᱜᱼᱟ? ᱛᱚ ᱤᱧ ᱵᱷᱟᱵᱤ ᱠᱟᱛᱮ ᱞᱟᱹᱭ ᱫᱟᱹᱧ, ᱱᱤᱛᱚᱜ ᱤᱧ ᱴᱷᱮᱱ ᱢᱟ 5 ᱜᱟᱱ ᱢᱮᱱᱟᱜᱼᱟ, 5 ᱞᱚᱠᱷᱚ ᱜᱟᱱ ᱢᱮᱱᱟᱜᱼᱟ᱾ ᱦᱚᱸ, ᱴᱷᱤᱠ ᱜᱮᱭᱟ ᱫᱟᱫᱟ, ᱟᱢ ᱢᱤᱫᱴᱤᱡ ᱠᱟᱹᱢᱤ ᱛᱟᱵᱚᱱ ᱢᱮ, ᱚᱱᱟ 5 ᱞᱚᱠᱷᱚ ᱴᱟᱠᱟ ᱜᱮ ᱟᱹᱜᱩ ᱠᱟᱛᱮ ᱟᱢ ᱱᱚᱰᱮ ᱦᱤᱡᱩᱜ ᱢᱮ, ᱱᱚᱣᱟ ᱛᱮᱡᱽᱯᱩᱨ ᱨᱮᱞᱣᱮ ᱥᱴᱮᱥᱚᱱ ᱦᱤᱡᱩᱜ ᱢᱮ, ᱟᱨ ᱵᱟᱠᱷᱟᱱ ᱵᱟᱢ ᱤᱭᱟᱹ ᱫᱟᱲᱮᱭᱟᱜ ᱠᱷᱟᱱ ᱱᱚᱰᱮ ᱵᱮᱝᱠ ᱢᱮᱱᱟᱜᱼᱟ, ᱵᱮᱝᱠ ᱠᱷᱚᱱᱟᱜ ᱩᱴᱷᱟᱹᱣ ᱠᱟᱛᱮ ᱱᱚᱰᱮ ᱤᱢᱟᱹᱧ ᱢᱮ, ᱛᱟᱨᱯᱚᱨᱮ ᱵᱟᱹᱠᱤ ᱡᱟᱦᱟᱸ ᱯᱚᱭᱥᱟ ᱚᱱᱟ ᱫᱚ ᱟᱢ ᱛᱟᱭᱚᱢ ᱛᱮ ᱤᱢᱟᱹᱧ ᱢᱮ᱾ ᱟᱪᱪᱷᱟ, ᱛᱟᱭᱚᱢ ᱛᱮᱧ ᱮᱢᱟᱢᱟ᱾ ᱦᱚᱸ, ᱛᱟᱭᱚᱢ ᱛᱮ ᱤᱢᱟᱹᱧ ᱢᱮ, ᱢᱮᱱᱠᱷᱟᱱ ᱟᱢ ᱤᱱᱟᱹ ᱯᱚᱭᱥᱟ ᱮᱢ ᱠᱟᱛᱮ ᱱᱚᱣᱟ ᱡᱤᱱᱤᱥ ᱟᱢ ᱱᱚᱰᱮ ᱠᱷᱚᱱ ᱤᱫᱤ ᱢᱮ᱾ ᱟᱪᱪᱷᱟ, ᱟᱹᱰᱤ ᱱᱟᱯᱟᱭ ᱠᱟᱛᱷᱟ᱾ ᱛᱚ ᱵᱚᱭᱦᱟ ᱠᱚ, ᱤᱧ ᱠᱷᱟᱹᱞᱤ ᱛᱟᱭᱚᱢ ᱛᱤᱧ ᱵᱷᱟᱹᱵᱤ ᱠᱮᱜᱼᱟ, ᱟᱪᱪᱷᱟ, ᱱᱩᱭ ᱦᱚᱲ 60 ᱞᱚᱠᱷᱚ, 65 ᱞᱚᱠᱷᱚ ᱨᱮᱭᱟᱜ ᱴᱟᱠᱟ 10 ᱞᱚᱠᱷᱚ ᱛᱮ ᱮᱢᱚᱜ ᱠᱟᱱᱟᱭ, ᱟᱨ ᱩᱱᱟᱹᱜ ᱯᱚᱭᱥᱟ ᱵᱟᱹᱱᱩᱜ ᱟᱹᱱᱤᱡ, ᱚᱱᱟ ᱩᱫᱷᱟᱹᱨ ᱛᱮ ᱮᱢᱚᱜ ᱠᱟᱱᱟ, ᱟᱢ 5 ᱞᱚᱠᱷᱚ ᱴᱟᱠᱟ ᱤᱫᱤ ᱢᱮ, ᱟᱨ 5 ᱞᱚᱠᱷᱚ ᱴᱟᱠᱟ ᱟᱢ ᱛᱟᱭᱚᱢ ᱛᱮ ᱮᱢᱟᱞᱤᱧ ᱢᱮ᱾ ᱱᱚᱣᱟ ᱢᱟᱢᱞᱟ ᱢᱤᱫᱴᱤᱡ ᱫᱩᱥᱨᱟᱹ ᱞᱮᱠᱟ ᱦᱚᱸᱧ ᱵᱷᱟᱹᱵᱤᱭᱮᱫ᱾ ᱛᱚ ᱦᱚᱸ, ᱚᱱᱠᱟ ᱨᱚᱯᱚᱲ ᱵᱟᱲᱟ ᱠᱟᱛᱮ ᱦᱤᱞᱳᱜ ᱤᱧ ᱫᱚᱦᱚ ᱠᱮᱜᱼᱟ᱾ ᱛᱚ ᱵᱚᱭᱦᱟ ᱠᱚ, ᱤᱧ ᱡᱟᱦᱟᱸ ᱚᱱᱮᱧ ᱨᱚᱯᱚᱲ ᱞᱮᱱᱟ ᱟᱡ ᱥᱟᱞᱟᱜ, ᱛᱟᱨᱯᱚᱨᱮ ᱟᱡ ᱥᱟᱞᱟᱜ ᱵᱷᱤᱰᱤᱭᱳ ᱠᱚᱞ ᱠᱟᱛᱮ ᱤᱧ ᱨᱚᱯᱚᱲ ᱞᱮᱱᱟ, ᱚᱰᱤᱭᱳ ᱛᱮᱧ ᱨᱚᱯᱚᱲ ᱟᱠᱟᱱᱟ, ᱛᱚ ᱚᱱᱟ ᱠᱚᱧ ᱨᱮᱠᱚᱨᱰᱤᱝ ᱞᱮᱫ ᱛᱟᱦᱮᱸᱫ᱾ ᱨᱮᱠᱚᱨᱰᱤᱝ ᱠᱟᱛᱮ ᱛᱚ ᱤᱧ ᱟᱞᱮ ᱴᱷᱮᱱ ᱤᱧᱤᱡ ᱥᱚᱢᱯᱚᱨᱠᱤᱭᱚ ᱢᱤᱫᱴᱤᱡ ᱦᱚᱲ ᱢᱮᱱᱟᱭᱟ, ᱩᱱᱤ ᱜᱤᱫᱽᱨᱟᱹ ᱠᱷᱚᱱ ᱥᱚᱱᱟ ᱨᱩᱯᱟᱹ ᱵᱤᱥᱚᱭ ᱨᱮ ᱟᱹᱰᱤᱜᱟᱱ ᱱᱚᱞᱮᱡᱽ ᱢᱮᱱᱟᱜ ᱛᱟᱭᱟ᱾ ᱛᱚ ᱩᱱᱤ ᱴᱷᱮᱱ ᱤᱧ ᱯᱷᱳᱱ ᱠᱮᱜᱼᱟᱹᱧ, ᱟᱨᱤᱧ ᱞᱟᱹᱭ ᱟᱫᱮᱭᱟ ᱡᱮ ᱱᱚᱝᱠᱟ ᱱᱚᱝᱠᱟ ᱠᱟᱛᱷᱟ, ᱢᱤᱫ ᱦᱚᱲ ᱱᱚᱝᱠᱟ ᱱᱚᱝᱠᱟ ᱠᱟᱛᱷᱟᱭ ᱢᱤᱛᱟᱹᱧ ᱠᱟᱱᱟ, ᱟᱥᱟᱢ ᱠᱷᱚᱱᱮ ᱞᱟᱹᱭᱟᱹᱧ ᱠᱟᱱᱟ, ᱟᱨ ᱱᱚᱝᱠᱟ ᱥᱚᱱᱟ ᱩᱱᱤ ᱴᱷᱮᱱ ᱢᱮᱱᱟᱜᱼᱟ, ᱩᱱᱤ ᱮᱢᱚᱜ ᱵᱟᱠᱷᱨᱟᱭ ᱞᱟᱹᱭᱮᱜᱼᱟ, ᱟᱨ ᱱᱤᱱᱟᱹᱝ ᱴᱟᱠᱟᱧ ᱮᱢᱟᱫᱮ ᱛᱟᱦᱮᱸᱫ, ᱱᱤᱱᱟᱹᱝ ᱴᱟᱠᱟ ᱠᱚᱢ ᱟᱠᱟᱱᱟ᱾ ᱦᱮᱸ, ᱚᱱᱟ ᱠᱟᱛᱷᱟ ᱡᱷᱚᱛᱚ ᱵᱤᱵᱚᱨᱚᱱ ᱩᱱᱤᱧ ᱞᱟᱹᱭ ᱟᱫᱮᱭᱟ᱾ ᱟᱨ ᱱᱚᱣᱟ ᱡᱟᱦᱟᱸ ᱩᱱᱤ ᱦᱚᱲ ᱥᱟᱞᱟᱜ ᱡᱟᱦᱟᱸ ᱚᱰᱤᱭᱳᱧ ᱨᱚᱯᱚᱲ ᱞᱮᱱᱟ, ᱚᱰᱤᱭᱳ ᱨᱮᱠᱚᱨᱰᱤᱝ, ᱚᱱᱟ ᱦᱚᱸ ᱩᱱᱤᱧ ᱵᱷᱮᱡᱟ ᱟᱫᱮᱭᱟ᱾ ᱛᱚ ᱵᱚᱭᱦᱟ ᱠᱚ, ᱚᱱᱟ ᱠᱚ ᱡᱚᱠᱷᱚᱱ ᱩᱱᱤ ᱧᱮᱞ ᱠᱮᱜᱼᱟᱭ ᱟᱨ ᱚᱱᱟ ᱠᱚ ᱨᱚᱲᱮ ᱟᱸᱡᱚᱢ ᱠᱮᱜᱼᱟ, ᱛᱚ ᱚᱱᱟ ᱠᱚ ᱟᱸᱡᱚᱢ ᱠᱟᱛᱮ ᱤᱧᱮ ᱞᱟᱹᱭ ᱟᱹᱫᱤᱧᱟ, ᱢᱟᱱᱮ ᱟᱢ ᱚᱱᱠᱟ ᱢᱤᱫᱴᱤᱡ ᱴᱷᱚᱠᱟᱢᱤ ᱨᱮᱢ ᱯᱟᱲᱟᱜ ᱞᱟᱹᱜᱤᱫ ᱱᱟᱦᱟᱜ, ᱡᱤᱵᱚᱱ ᱨᱮᱢ ᱩᱭᱦᱟᱹᱨᱟ ᱡᱮ ᱚᱠᱟ ᱞᱮᱠᱟᱨᱤᱧ ᱯᱟᱲᱟᱣ ᱞᱮᱱᱟ, ᱚᱠᱚᱭ ᱦᱚᱲ ᱥᱟᱞᱟᱜ ᱤᱧ ᱯᱟᱲᱟᱣ ᱞᱮᱱᱟ᱾ ᱦᱮᱸ, ᱩᱱᱤ ᱦᱚᱲ ᱱᱚᱝᱠᱟᱭ ᱮᱲᱮᱭᱮᱫ ᱢᱮᱭᱟ, ᱦᱮᱸ, ᱟᱢ ᱩᱱᱤᱭᱟᱜ ᱠᱟᱛᱷᱟ ᱵᱤᱥᱣᱟᱹᱥ ᱠᱟᱛᱮ ᱤᱧᱮᱢ ᱯᱷᱳᱱ ᱟᱠᱟᱫᱤᱧᱟ᱾ ᱟᱨ ᱥᱟᱹᱨᱤ ᱢᱟ ᱥᱟᱹᱨᱤ ᱠᱟᱛᱷᱟ ᱜᱮ, ᱟᱯᱮ ᱜᱮ ᱵᱚᱭᱦᱟ ᱞᱟᱹᱭ ᱛᱟᱵᱚ ᱯᱮ, ᱡᱟᱦᱟᱸ ᱡᱤᱱᱤᱥ ᱨᱮᱭᱟᱜ ᱫᱟᱢ 60 ᱵᱟᱝ 65 ᱞᱚᱠᱷᱚ, ᱚᱱᱟ ᱩᱱᱤ 10 ᱞᱚᱠᱷᱚ ᱛᱮ ᱮᱢᱚᱜ ᱠᱟᱱᱟᱭ᱾ ᱟᱨ ᱚᱱᱟ ᱦᱚᱸ ᱵᱟᱝ ᱠᱟᱛᱮ 5 ᱞᱚᱠᱷᱚ ᱛᱮ ᱮᱢᱚᱜ ᱠᱟᱱᱟᱭ᱾ ᱟᱨ ᱡᱟᱦᱟᱸ ᱚᱱᱟ ᱯᱚᱨᱤᱪᱚᱭ ᱠᱟᱛᱷᱟᱧ ᱠᱩᱞᱤ ᱠᱮᱫᱮᱭᱟ ᱡᱮ ᱚᱠᱟ ᱡᱟᱭᱜᱟ ᱨᱮ ᱟᱢ ᱱᱚᱣᱟ ᱢᱳᱵᱟᱭᱤᱞ ᱱᱚᱢᱵᱚᱨᱤᱧ ᱮᱢᱟᱫ ᱢᱮ ᱛᱟᱦᱮᱸᱫ, ᱟᱨ ᱵᱟᱝ ᱟᱞᱟᱝ ᱞᱟᱝ ᱨᱚᱯᱚᱲ ᱞᱮᱱᱟ, ᱠᱟᱥᱢᱤᱨ ᱢᱟ ᱠᱟᱥᱢᱤᱨ, ᱠᱟᱥᱢᱤᱨ ᱨᱮ ᱚᱠᱟ ᱴᱷᱤᱠᱟᱹ ᱵᱩᱴᱟᱹ ᱡᱟᱭᱜᱟ ᱞᱟᱹᱭ ᱢᱮ, ᱚᱱᱟ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱚ ᱟᱯᱮ ᱠᱚ ᱵᱷᱟᱹᱵᱤ ᱯᱮ, ᱱᱩᱭ ᱚᱠᱟ ᱞᱮᱠᱟᱱ ᱦᱚᱲ, ᱢᱟᱱᱮ ᱚᱠᱟ ᱞᱮᱠᱟ ᱪᱚᱠᱨᱚ ᱵᱤᱭᱩᱦ ᱨᱮ ᱤᱧᱮ ᱧᱩᱨᱤᱧ ᱠᱟᱱᱟ᱾ ᱛᱚ ᱤᱧᱤᱡ ᱡᱟᱦᱟᱸ ᱥᱟᱞᱟᱠᱟᱨ ᱡᱟᱦᱟᱸᱭ ᱦᱚᱲᱤᱧ ᱞᱟᱹᱭᱮᱫ ᱛᱟᱦᱮᱸᱫ, ᱩᱱᱤ ᱞᱟᱹᱭ ᱟᱹᱫᱤᱧᱟ ᱡᱮ ᱚᱸᱰᱮ ᱟᱥᱟᱢ ᱟᱞᱚᱢ ᱪᱟᱞᱟᱜᱼᱟ, ᱟᱥᱟᱢ ᱨᱮ ᱠᱷᱟᱹᱞᱤ ᱟᱨᱚ ᱮᱴᱟᱜ ᱢᱮᱴᱟᱨ ᱦᱩᱭ ᱫᱟᱲᱮᱭᱟᱜᱼᱟ, ᱚᱸᱰᱮ ᱩᱞᱯᱷᱟ, ᱩᱜᱨᱚᱵᱟᱫᱤ ᱮᱢᱟᱱ ᱛᱮᱢᱟᱱ ᱫᱩᱱᱤᱭᱟᱹ ᱢᱮᱴᱟᱨ ᱦᱩᱭ ᱫᱟᱲᱮᱭᱟᱜᱼᱟ᱾ ᱠᱤᱝᱵᱟ ᱟᱨ ᱵᱟᱝ ᱱᱚᱝᱠᱟ ᱯᱩᱭᱥᱟᱹ ᱤᱫᱤ ᱠᱟᱛᱮ ᱩᱱᱤ ᱫᱚ ᱵᱟᱭ ᱮᱢᱟ, ᱪᱮᱫ ᱮᱢ ᱪᱤᱠᱟᱹ ᱫᱟᱲᱮᱭᱟᱭᱟ ᱩᱱᱤ ᱦᱚᱲ? ᱛᱚ ᱵᱚᱭᱦᱟ ᱠᱚ, ᱚᱱᱠᱟ ᱠᱟᱛᱮ ᱯᱷᱤᱨ ᱩᱱᱤ ᱦᱚᱲ ᱥᱟᱞᱟᱜ ᱟᱨ ᱤᱧ ᱵᱟᱹᱧ ᱨᱚᱯᱚᱲ ᱞᱮᱱᱟ ᱠᱤᱪᱷᱩ ᱫᱤᱱ᱾ ᱦᱮᱸ, ᱯᱷᱤᱨ ᱟᱨᱦᱚᱸ ᱩᱱᱤ ᱯᱷᱳᱱ ᱠᱮᱜᱼᱟᱭ, ᱢᱮᱱᱟ, "ᱫᱟᱫᱟ, ᱪᱮᱫ ᱠᱟᱛᱷᱟ, ᱦᱤᱲᱤᱧ ᱠᱤᱫᱤᱧᱟᱢ ᱥᱮ ᱚᱠᱟ ᱞᱮᱠᱟ? ᱵᱟᱢ ᱨᱚᱲᱮᱫ ᱫᱚ, ᱵᱟᱢ ᱨᱚᱯᱚᱲ ᱠᱟᱱ ᱫᱚ?" ᱟᱨᱮ ᱵᱚᱭᱦᱟ, ᱚᱱᱠᱟ ᱠᱟᱛᱷᱟ ᱫᱚ ᱵᱟᱝᱟ, ᱪᱮᱫᱟᱜ ᱵᱤᱱ ᱦᱤᱲᱤᱧ ᱵᱮᱱᱟ? ᱦᱮᱸ, ᱱᱚᱰᱮ ᱠᱷᱚᱱ ᱪᱷᱩᱴᱤ ᱵᱟᱹᱧ ᱧᱟᱢ ᱠᱟᱜᱼᱟ᱾ ᱟᱪᱪᱷᱟ, ᱪᱷᱩᱴᱤᱧ ᱧᱟᱢᱟ ᱛᱚᱵᱮ ᱛᱚ ᱟᱹᱵᱤᱱ ᱴᱷᱮᱱᱤᱧ ᱪᱟᱞᱟᱜᱼᱟ, ᱟᱨ ᱪᱷᱩᱴᱤ ᱵᱟᱹᱧ ᱧᱟᱢ ᱞᱮᱠᱷᱟᱱ ᱫᱚ ᱚᱠᱟ ᱞᱮᱠᱟᱛᱤᱧ ᱪᱟᱞᱟᱜᱼᱟ? ᱛᱚ ᱟᱹᱵᱤᱱ ᱠᱟᱹᱡ ᱣᱮᱴ ᱵᱤᱱ, ᱫᱷᱳᱨᱡᱚ ᱫᱷᱚᱨᱟᱣ ᱵᱤᱱ, ᱚᱱᱟ ᱡᱤᱱᱤᱥ ᱟᱹᱵᱤᱱ ᱴᱷᱮᱱ ᱫᱚᱦᱚ ᱠᱟᱜ ᱵᱤᱱ, ᱤᱧ ᱱᱤᱦᱟᱹᱛᱤᱧ ᱪᱟᱞᱟᱜᱼᱟ᱾ ᱟᱹᱵᱤᱱ ᱪᱮᱫ ᱵᱤᱥᱣᱟᱹᱥ ᱤᱧ ᱪᱮᱛᱟᱱ ᱨᱮ ᱵᱟᱹᱱᱩᱜ ᱛᱟᱵᱤᱱᱟ ᱥᱮ ᱪᱮᱫ? ᱟᱨᱮ ᱫᱟᱫᱟ, ᱟᱹᱞᱤᱧ ᱴᱷᱮᱱ ᱵᱤᱥᱣᱟᱹᱥ ᱢᱮᱱᱟᱜᱼᱟ, ᱚᱱᱟ ᱛᱮᱜᱮ ᱛᱚ ᱟᱢ ᱞᱤᱧ ᱯᱷᱳᱱᱟᱢ ᱠᱟᱱᱟ᱾ ᱦᱮᱸ, ᱟᱢ ᱢᱮᱱᱠᱷᱟᱱ ᱫᱟᱫᱟ ᱱᱤᱦᱟᱹᱛᱤᱢ ᱦᱤᱡᱩᱜᱼᱟ᱾ ᱦᱮᱸ, ᱦᱮᱸ, ᱱᱤᱦᱟᱹᱛᱤᱧ ᱦᱤᱡᱩᱜᱼᱟ, ᱤᱧ ᱱᱤᱦᱟᱹᱛᱤᱧ ᱪᱟᱞᱟᱜᱼᱟ᱾ ᱟᱹᱵᱤᱱ ᱢᱮᱱᱠᱷᱟᱱ ᱚᱱᱟ ᱡᱤᱱᱤᱥ ᱥᱟᱱᱛᱤ ᱨᱮ ᱫᱚᱦᱚ ᱠᱟᱜ ᱵᱤᱱ᱾ ᱦᱮᱸ᱾ ᱛᱚ ᱵᱚᱭᱦᱟ ᱠᱚ, ᱚᱱᱠᱟ ᱠᱷᱟᱹᱛᱤᱨ ᱛᱮᱜᱮ ᱟᱨᱦᱚᱸ ᱢᱤᱫ ᱫᱤᱱ ᱩᱱᱤ ᱦᱚᱲ ᱜᱮ ᱯᱷᱳᱱ ᱠᱟᱛᱮ ᱞᱟᱹᱭᱟᱹᱧ ᱠᱟᱱᱟᱭ, "ᱟᱨᱮ ᱫᱟᱫᱟ, ᱛᱮᱦᱮᱧ ᱥᱮ ᱟᱨ ᱢᱤᱫᱴᱮᱱ ᱤᱧ ᱠᱟᱹᱢᱤ ᱠᱮᱜᱼᱟ᱾" "ᱪᱮᱫ ᱮᱢ ᱠᱟᱹᱢᱤ ᱠᱮᱜᱼᱟ?" "ᱵᱟᱝᱟ, ᱱᱩᱭ ᱤᱧ ᱥᱟᱶ ᱨᱮ ᱡᱟᱦᱟᱸᱭ ᱢᱮᱱᱟᱭᱟ ᱥᱮ, ᱱᱩᱭ ᱪᱷᱳᱴᱩ, ᱦᱮᱸ, ᱱᱩᱭ ᱨᱩᱣᱟᱹᱭᱮᱱᱟᱭ᱾ ᱨᱩᱣᱟᱹᱭᱮᱱ ᱠᱷᱟᱱ ᱡᱟᱦᱟᱸᱭ ᱠᱚᱱᱴᱨᱟᱠᱴᱚᱨ, ᱴᱷᱤᱠᱟᱹᱫᱟᱨ, ᱩᱱᱤ ᱯᱩᱭᱥᱟᱹ ᱵᱟᱭ ᱮᱢᱟᱫ ᱞᱤᱧᱟ᱾ ᱵᱟᱭ ᱮᱢᱟᱫ ᱞᱤᱧ ᱠᱷᱟᱱ ᱱᱚᱣᱟ ᱡᱟᱦᱟᱸ ᱵᱤᱥᱠᱩᱴ ᱥᱮ, ᱚᱱᱟ ᱢᱤᱫ ᱠᱮᱪᱟᱜ ᱠᱟᱛᱮ ᱫᱚᱠᱟᱱ ᱨᱤᱧ ᱟᱹᱠᱷᱨᱤᱧ ᱠᱮᱜᱼᱟ᱾" ᱤᱧ ᱵᱷᱟᱹᱵᱤ ᱠᱮᱫᱟᱹᱧ, ᱫᱚᱠᱟᱱ ᱨᱮ ᱢᱤᱫ ᱠᱮᱪᱟᱜ ᱠᱟᱛᱮᱢ ᱟᱹᱠᱷᱨᱤᱧ ᱠᱮᱭᱟ? ᱛᱚ ᱢᱤᱫ ᱠᱮᱪᱟᱜ ᱠᱟᱛᱮᱢ ᱟᱹᱠᱷᱨᱤᱧ ᱠᱮᱭᱟ, ᱚᱱᱠᱟ ᱠᱮᱪᱟᱜ ᱠᱮᱪᱟᱜ ᱠᱟᱛᱮ ᱡᱷᱚᱛᱚᱢ ᱟᱹᱠᱷᱨᱤᱧ ᱪᱟᱵᱟ ᱠᱮᱭᱟ, ᱤᱧ ᱫᱚ ᱪᱮᱫᱟᱜ ᱮᱢ ᱯᱷᱳᱱᱟᱹᱧ ᱠᱟᱱᱟ? ᱢᱚᱱᱮ ᱛᱮᱜᱮᱧ ᱵᱷᱟᱹᱵᱤᱭᱮᱫ ᱱᱚᱣᱟ ᱠᱟᱛᱷᱟ, ᱦᱮᱸ᱾ ᱛᱚ ᱢᱮᱱᱮᱫ ᱚᱱᱠᱟᱧ ᱟᱹᱠᱷᱨᱤᱧ ᱠᱮᱫᱼᱟ, ᱛᱟᱨᱯᱚᱨᱮ ᱨᱟᱱᱤᱧ ᱮᱢ ᱠᱮᱫᱼᱟ᱾ ᱟᱪᱪᱷᱟ, ᱟᱨ ᱤᱧ ᱵᱟᱠᱷᱨᱟ ᱫᱚ? ᱟᱨᱮ ᱫᱟᱫᱟ, ᱟᱢ ᱟᱞᱚᱢ ᱪᱤᱱᱛᱟᱹᱭᱟ, ᱟᱢ ᱵᱟᱠᱷᱨᱟᱧ ᱫᱚᱦᱚ ᱟᱠᱟᱫᱼᱟ, ᱟᱢ ᱦᱤᱡᱩᱜ ᱢᱮᱥᱮ, ᱟᱹᱰᱤ ᱰᱷᱮᱨᱤᱧ ᱫᱚᱦᱚ ᱟᱠᱟᱫᱼᱟ, ᱚᱱᱟ ᱟᱢ ᱤᱫᱤ ᱢᱮ᱾ ᱛᱚ ᱵᱚᱭᱦᱟ, ᱱᱚᱝᱠᱟ ᱩᱱᱤ ᱦᱚᱲ ᱢᱟᱱᱮ ᱱᱚᱝᱠᱟ ᱠᱟᱛᱷᱟ ᱞᱟᱹᱭ ᱠᱟᱛᱮ ᱡᱚᱠᱷᱚᱱ ᱤᱫᱤ ᱥᱟᱱᱟᱭᱮ ᱠᱟᱱ ᱛᱟᱦᱮᱸᱫ, ᱦᱮᱸ᱾ ᱛᱚ ᱤᱧ ᱚᱱᱠᱟ ᱜᱮ ᱩᱱᱤᱧ ᱞᱟᱹᱭ ᱟᱫᱮᱭᱟ, ᱢᱮᱱᱫᱟᱹᱧ, "ᱟᱢ ᱫᱚᱦᱚ ᱠᱟᱜ ᱢᱮ, ᱚᱱᱟ ᱡᱤᱱᱤᱥ ᱫᱚᱦᱚ ᱠᱟᱜ ᱢᱮ, ᱤᱧ 2 ᱪᱟᱸᱫᱚ ᱯᱚᱨᱮ ᱱᱤᱦᱟᱹᱛᱤᱧ ᱪᱟᱞᱟᱜᱼᱟ ᱟᱨ ᱱᱤᱦᱟᱹᱛᱤ ᱚᱱᱟ ᱡᱤᱱᱤᱥᱤᱧ ᱟᱹᱜᱩᱭᱟ᱾" ᱛᱚ ᱵᱚᱭᱦᱟ ᱠᱚ, ᱛᱟᱭᱚᱢ ᱛᱮ ᱚᱱᱠᱟᱧ ᱞᱟᱹᱭ ᱠᱟᱛᱮ ᱛᱟᱨᱯᱚᱨᱮ ᱟᱨᱦᱚᱸ ᱟᱹᱰᱤ ᱜᱟᱱᱮ ᱯᱷᱳᱱ ᱠᱮᱜᱼᱟ, ᱯᱷᱳᱱ ᱠᱮᱜᱼᱟᱭ ᱢᱚᱬᱮ ᱛᱩᱨᱩᱭ ᱫᱮᱠᱷᱟ, ᱦᱮᱸ, ᱚᱱᱠᱟᱭ ᱯᱷᱳᱱ ᱠᱮᱜᱼᱟ, ᱛᱟᱨᱯᱚᱨᱮ ᱤᱧ ᱨᱤᱥᱤᱵᱷ ᱠᱮᱜᱼᱟ ᱟᱨ ᱵᱟᱹᱧ ᱨᱤᱥᱤᱵᱷ ᱞᱮᱫ ᱛᱟᱭᱟ᱾ ᱛᱚ ᱵᱚᱭᱦᱟ ᱠᱚ, ᱱᱚᱣᱟ ᱢᱤᱫᱴᱤᱡ ᱤᱧᱟᱹᱜ ᱮᱠᱥᱯᱤᱨᱤᱭᱮᱱᱥ ᱛᱟᱦᱮᱸ, ᱤᱧ ᱥᱟᱞᱟᱜ ᱡᱟᱦᱟᱸ ᱜᱷᱚᱴᱚᱱᱟ ᱜᱷᱚᱴᱟᱣ ᱞᱮᱱᱟ, ᱱᱚᱣᱟ ᱟᱯᱮ ᱠᱚᱴᱷᱮᱱ ᱤᱧ ᱞᱟᱹᱭ ᱠᱮᱜᱼᱟ᱾ ᱟᱯᱮ ᱠᱚᱴᱷᱮᱱ ᱦᱚᱸ ᱢᱤᱫ ᱫᱤᱱ ᱦᱤᱞᱳᱜ ᱱᱚᱝᱠᱟ ᱦᱩᱭ ᱫᱟᱲᱮᱭᱟᱜᱼᱟ, ᱱᱚᱝᱠᱟ ᱜᱷᱚᱴᱚᱱᱟ ᱦᱩᱭ ᱫᱟᱲᱮᱭᱟᱜᱼᱟ, ᱱᱚᱝᱠᱟ ᱚᱱᱞᱟᱭᱤᱱ ᱮᱲᱮ ᱠᱟᱛᱷᱟ ᱞᱟᱹᱭ ᱠᱟᱛᱮ ᱟᱯᱮ ᱴᱷᱮᱱ ᱦᱚᱸ ᱱᱚᱝᱠᱟ ᱯᱮ ᱪᱤᱴᱤᱝ ᱨᱮᱭᱟᱜ ᱥᱤᱠᱟᱨ ᱯᱮ ᱦᱩᱭ ᱫᱟᱲᱮᱭᱟᱜᱼᱟ᱾ ᱛᱚ ᱵᱚᱭᱦᱟ ᱠᱚ, ᱟᱥᱟᱭᱮᱫ ᱟᱹᱧ ᱱᱚᱣᱟ ᱵᱷᱤᱰᱤᱭᱳ ᱧᱮᱞ ᱠᱟᱛᱮ, ᱱᱚᱣᱟ ᱠᱟᱹᱦᱱᱤ ᱟᱸᱡᱚᱢ ᱠᱟᱛᱮ ᱠᱤᱪᱷᱤ ᱟᱯᱮ ᱥᱤᱠᱥᱟ ᱯᱮ ᱧᱟᱢ ᱟᱠᱟᱫᱼᱟ᱾ ᱛᱚ ᱵᱚᱭᱦᱟ, ᱱᱚᱣᱟ ᱵᱷᱤᱰᱤᱭᱳ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴᱥ ᱠᱟᱛᱮ ᱞᱟᱹᱭᱟᱹᱧ ᱛᱟᱵᱚᱱ ᱯᱮ, ᱟᱨ ᱵᱮᱥ ᱵᱩᱡᱷᱟᱹᱜ ᱠᱷᱟᱱ ᱞᱟᱭᱤᱠ ᱛᱟᱵᱚᱱ ᱯᱮ᱾ ᱛᱚ ᱵᱚᱭᱦᱟ ᱠᱚ, ᱤᱧ ᱟᱥᱟ ᱞᱮᱫ ᱟᱹᱧ ᱡᱮ ᱟᱯᱮ ᱵᱟᱠᱷᱨᱟ ᱛᱮ ᱤᱧᱟᱹᱜ ᱡᱤᱵᱚᱱ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟ ᱟᱯᱮ ᱠᱚᱧ ᱞᱟᱹᱭᱟᱫ ᱯᱮᱭᱟ᱾ ᱛᱚ ᱵᱚᱭᱦᱟ ᱠᱚ, ᱚᱱᱠᱟ ᱜᱮ ᱟᱨ ᱢᱤᱫᱴᱤᱡ ᱵᱷᱤᱰᱤᱭᱳ ᱨᱮ, ᱟᱨᱦᱚᱸ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢ ᱯᱮᱭᱟ᱾ ᱛᱚ ᱛᱮᱦᱮᱧ ᱵᱟᱠᱷᱨᱟ ᱛᱮᱫᱚ ᱱᱤᱱᱟᱹᱜ ᱜᱮ, ᱥᱟᱱᱟᱢ ᱠᱚ ᱡᱚᱦᱟᱨ᱾